ᱥᱟᱱᱟᱢ ᱠᱚ ᱡᱚᱦᱟᱨ ᱜᱮ, ᱟᱨ ᱱᱚᱣᱟ ᱱᱟᱣᱟ ᱵᱞᱚᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱢᱟ ᱡᱟᱦᱟᱸ 4 ᱟᱜᱚᱥᱴ ᱢᱤᱫᱴᱟᱝ ᱵᱞᱚᱜ ᱤᱧ ᱟᱲᱟᱜ ᱞᱮᱫ ᱫᱚ, ᱚᱱᱟ ᱵᱞᱚᱜ ᱨᱮ ᱢᱤᱫᱴᱟᱝ ᱠᱩᱫᱩᱢ ᱛᱟᱦᱮᱸ ᱞᱮᱱᱟ᱾ ᱚᱱᱟ ᱠᱩᱫᱩᱢ ᱨᱮᱱᱟᱜ ᱛᱮᱞᱟ ᱫᱚ ᱢᱤᱫ ᱦᱚᱲ ᱜᱮ ᱮᱢ ᱠᱟᱫᱟ, ᱡᱟᱦᱟᱸᱭ ᱫᱚ ᱦᱩᱭᱩᱜ ᱠᱟᱱᱟᱭ ᱦᱤᱨᱟᱢᱩᱱᱤ ᱢᱟᱱᱰᱮ᱾ ᱥᱚᱴᱷᱤᱠ ᱛᱮᱞᱟᱭ ᱮᱢ ᱫᱟᱲᱮ ᱠᱟᱫᱟ᱾ ᱦᱮᱸ ᱥᱮ? ᱚᱱᱟ ᱠᱩᱫᱩᱢ ᱪᱮᱫ ᱛᱟᱦᱮᱸ ᱞᱮᱱᱟ, ᱠᱟᱹᱴᱤᱡ ᱵᱚᱱ ᱟᱸᱡᱚᱢ ᱠᱟᱜ ᱜᱮ᱾ ᱢᱤᱫᱴᱟᱝ ᱦᱚᱲ ᱛᱤᱸᱜᱩ ᱞᱮᱱᱠᱷᱟᱱᱮ ᱠᱷᱟᱴᱚ ᱜᱮ ᱧᱮᱞᱚᱜᱼᱟ ᱟᱨ ᱛᱟᱲᱟᱢ ᱞᱮᱠᱷᱟᱱᱮ ᱡᱤᱞᱤᱧᱚᱜᱼᱟ᱾ ᱱᱚᱣᱟ ᱠᱩᱫᱩᱢ ᱜᱮ ᱛᱟᱦᱮᱸ ᱞᱮᱱᱟ᱾ ᱱᱚᱣᱟ ᱨᱮᱱᱟᱜ ᱠᱩᱫᱩᱢ ᱨᱮᱱᱟᱜ ᱛᱮᱞᱟ ᱫᱚ ᱦᱩᱭᱩᱜ ᱠᱟᱱᱟ ᱡᱚᱜᱽ᱾ ᱦᱤᱨᱟᱢᱩᱱᱤ ᱢᱟᱱᱰᱮ ᱟᱹᱰᱤ ᱥᱚᱴᱷᱤᱠ ᱛᱮᱞᱟᱭ ᱮᱢ ᱠᱟᱫᱟ, ᱚᱱᱟᱛᱮ ᱤᱧ ᱯᱟᱥᱴᱟ ᱥᱮᱱ ᱠᱷᱚᱱ ᱟᱹᱰᱤ ᱟᱹᱰᱤ ᱥᱟᱨᱦᱟᱣ᱾ ᱱᱚᱜᱼᱚᱭ ᱱᱤᱛ ᱫᱚ ᱰᱩᱝᱨᱤᱧ ᱪᱟᱞᱟᱜ ᱠᱟᱱᱟ, ᱪᱮᱫᱟᱜ ᱥᱮ ᱤᱧ ᱱᱤᱛᱚᱜ ᱵᱞᱚᱜ ᱤᱧ ᱟᱯᱞᱳᱰᱟ, ᱚᱱᱟ ᱦᱚᱛᱮᱡ ᱛᱮ ᱤᱧ ᱰᱩᱝᱨᱤᱧ ᱪᱟᱞᱟᱜ ᱠᱟᱱᱟ᱾ ᱯᱮ ᱵᱟᱲᱟᱭ ᱜᱮᱭᱟ, ᱤᱧ ᱰᱩᱝᱨᱤ ᱪᱚᱴ ᱠᱷᱚᱱ ᱜᱮ ᱵᱞᱚᱜ ᱤᱧ ᱟᱯᱞᱳᱰ ᱛᱟᱦᱮᱱᱟ᱾ ᱚᱸᱰᱮ ᱱᱮᱴᱣᱟᱨᱠ ᱨᱮᱱᱟᱜ ᱵᱷᱟᱞᱮ ᱛᱟᱦᱮᱱᱟ ᱱᱮᱴᱣᱟᱨᱠ, ᱚᱱᱟ ᱠᱷᱟᱹᱛᱤᱨ ᱜᱮ ᱤᱧ ᱰᱩᱝᱨᱤ ᱪᱚᱴ ᱠᱷᱚᱱ ᱜᱮᱧ ᱟᱯᱞᱳᱰ ᱛᱟᱦᱮᱱᱟ᱾ ᱱᱚᱜᱼᱚᱭ ᱜᱟᱹᱰᱭᱟᱹ ᱱᱚᱱᱛᱮ ᱫᱚ ᱦᱮᱱᱟᱜᱼᱟ, ᱯᱮᱨᱮᱡ ᱟᱠᱟᱱᱟ ᱟᱹᱰᱤ ᱡᱟᱹᱥᱛᱤ ᱜᱮ᱾ ᱟᱨ ᱦᱟᱱᱛᱮ ᱯᱮ ᱧᱮᱞᱟ, ᱚᱱᱛᱮ ᱦᱩᱲᱩ ᱠᱚ ᱨᱚᱦᱚᱭ ᱠᱟᱫᱟ, ᱞᱟᱛᱟᱨ ᱯᱟᱥᱴᱟ ᱠᱟᱱᱟ᱾ ᱱᱤᱛᱚᱜ ᱤᱧ ᱫᱮᱡᱚᱜ ᱠᱟᱱᱟ᱾ I used to sleep with open eyes. I used to breathe just to keep us alive. Now all I can see is we're drifting apart. I can ᱫᱮᱡ ᱮᱱᱟ᱾ ᱯᱩᱨᱟᱹ ᱪᱚᱴ ᱫᱚ ᱵᱟᱹᱧ ᱫᱮᱡ ᱠᱟᱱᱟ᱾ ᱪᱚᱴ ᱫᱚ ᱦᱩᱭᱩᱜ ᱠᱟᱱᱟ ᱦᱟᱱᱮ ᱫᱟᱨᱮ ᱠᱚ ᱧᱮᱞᱚᱜ ᱠᱟᱱ, ᱚᱸᱰᱮ ᱠᱟᱱᱟ ᱪᱚᱴ ᱫᱚ᱾ ᱚᱨᱫᱷᱮᱠ ᱨᱮ ᱦᱤᱱᱟᱹᱧᱟ᱾ ᱵᱞᱚᱜ ᱟᱯᱞᱳᱰ ᱥᱚᱢᱚᱭ ᱫᱚ ᱤᱧ ᱱᱚᱸᱰᱮ ᱜᱤᱧ ᱦᱤᱡᱩᱜ ᱛᱟᱦᱮᱱᱟ, ᱱᱮᱴᱣᱟᱨᱠ ᱵᱷᱟᱞᱮ ᱛᱟᱦᱮᱱᱟ, ᱚᱱᱟ ᱠᱷᱟᱹᱛᱤᱨ ᱡᱚᱞᱫᱤ ᱜᱮ ᱦᱩᱭᱩᱜ ᱛᱟᱦᱮᱱᱟ᱾ ᱢᱟ ᱛᱚᱵᱮ ᱟᱨ ᱢᱤᱫᱴᱟᱝ ᱠᱩᱫᱩᱢᱤᱧ ᱞᱟᱹᱭ ᱟᱯᱮ ᱠᱟᱱᱟ, ᱢᱟ ᱛᱚᱵᱮ ᱟᱸᱡᱚᱢ ᱛᱟᱵᱚᱱ ᱯᱮ᱾ ᱜᱚᱡ ᱰᱟᱝᱨᱤ ᱦᱩᱠᱠᱟᱹ ᱞᱮᱠᱟᱱ ᱜᱚᱴᱟ ᱡᱷᱟᱱᱴᱤ ᱞᱟᱲᱟᱜᱼᱟ᱾ ᱢᱟ ᱛᱚᱵᱮ ᱞᱟᱹᱭ ᱛᱟᱵᱚᱱ ᱯᱮ, ᱟᱨ ᱤᱧᱟᱹᱜ ᱠᱚᱢᱮᱱᱴ ᱵᱚᱠᱥ ᱨᱮ ᱚᱞ ᱠᱟᱛᱮ ᱠᱩᱞ ᱛᱟᱵᱚᱱ ᱯᱮ᱾ ᱛᱚ ᱛᱮᱦᱮᱧᱟᱜ ᱵᱞᱚᱜ ᱫᱚ ᱱᱤᱱ ᱢᱟᱨᱟᱝ ᱜᱮ ᱛᱟᱦᱮᱸ ᱞᱮᱱᱟ᱾ ᱱᱤᱛ ᱦᱟᱸᱜ ᱨᱤᱢᱤᱞ ᱠᱟᱫᱟᱭ ᱟᱞᱮ ᱥᱮᱫ, ᱫᱟᱜ ᱡᱟᱹᱲᱤᱭᱟᱭ ᱦᱟᱸᱜ᱾ ᱦᱚᱭ ᱯᱮ ᱧᱮᱞᱮᱫ ᱜᱮᱭᱟ, ᱨᱤᱢᱤᱞ ᱨᱤᱢᱤᱞ ᱠᱟᱫᱟᱭ ᱦᱟᱸᱜ᱾ ᱢᱟ ᱛᱚᱵᱮ ᱤᱧ ᱯᱟᱥᱴᱟ ᱥᱮᱱ ᱠᱷᱚᱱ ᱥᱟᱱᱟᱢ ᱠᱚ ᱡᱚᱦᱟᱨ ᱜᱮ᱾